ᱡᱚᱦᱟᱨ ᱜᱮ ᱥᱟᱱᱟᱢ ᱠᱚ᱾ ᱞᱟᱠᱷᱟᱱ ᱥᱚᱨᱮᱱᱥ ᱟᱯᱰᱮᱴ ᱤᱭᱩᱴᱩᱵᱽ ᱪᱮᱱᱮᱞ ᱟᱨ ᱞᱟᱠᱷᱟᱱ ᱥᱚᱨᱮᱱ ᱯᱷᱮᱥᱵᱩᱠ ᱯᱮᱡᱽ ᱨᱮ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱥᱚᱦᱟᱜᱤ! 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 ᱟᱨ ᱫᱚ ᱟᱢ ᱥᱟᱠᱟᱢ ᱫᱟᱹᱛᱟᱹᱱᱤ ᱟᱹᱠᱷᱨᱤᱧ ᱠᱟᱛᱮ ᱡᱤᱭᱚᱱ ᱵᱟᱝ ᱠᱷᱟᱸᱰᱟᱣ ᱦᱩᱭᱩᱜ ᱛᱟᱢᱟ᱾ ᱪᱮᱫᱟᱜ ᱥᱮ ᱤᱧ ᱢᱤᱫᱴᱟᱝ ᱱᱟᱣᱟ ᱱᱚᱠᱨᱤᱧ ᱧᱟᱢ ᱟᱠᱟᱫᱼᱟ᱾ ᱢᱮᱱᱠᱷᱟᱱ ᱤᱧ ᱫᱚ ᱪᱟᱹᱠᱨᱤ ᱫᱤᱥᱚᱢ ᱵᱟᱹᱧ ᱪᱟᱞᱟᱜᱼᱟ᱾ ᱪᱟᱹᱠᱨᱤ ᱫᱚ ᱟᱹᱰᱤ ᱜᱟᱱ ᱦᱤᱡᱩᱜᱼᱟ ᱥᱮᱱᱚᱜᱼᱟ, ᱢᱮᱱᱠᱷᱟᱱ ᱟᱢ ᱵᱟᱹᱜᱤ ᱠᱟᱛᱮ ᱪᱤᱠᱟᱹᱧ ᱪᱟᱞᱟᱣ ᱫᱟᱲᱮᱭᱟᱜᱼᱟ? ᱚᱱᱟᱛᱤᱧ ᱜᱚᱴᱟ ᱟᱠᱟᱫᱼᱟ, ᱤᱧ ᱫᱚ ᱟᱢ ᱵᱟᱹᱜᱤ ᱠᱟᱛᱮ ᱵᱟᱹᱧ ᱪᱟᱞᱟᱜᱼᱟ᱾ ᱱᱚᱣᱟ ᱫᱚ ᱢᱤᱫ ᱦᱤᱡᱩᱜ ᱠᱟᱱ ᱟᱯᱠᱟᱢᱤᱝ ᱢᱤᱭᱩᱡᱤᱠ ᱵᱷᱤᱰᱤᱭᱳ ᱨᱮᱱᱟᱜ ᱵᱷᱚᱭᱮᱥ ᱰᱟᱵᱤᱝ ᱪᱟᱞᱟᱜ ᱠᱟᱱᱟ᱾ ᱟᱨ ᱱᱚᱣᱟ ᱢᱤᱭᱩᱡᱤᱠ ᱵᱷᱤᱰᱤᱭᱳ ᱫᱚ ᱦᱤᱡᱩᱜ ᱠᱟᱱᱟ ᱵᱤᱥᱮᱥᱣᱚᱨ ᱢᱩᱨᱢᱩ ᱠᱨᱤᱭᱮᱥᱚᱱ ᱨᱮ᱾ ᱱᱚᱣᱟ ᱨᱮ ᱤᱧ ᱥᱟᱶᱛᱮ ᱮᱠᱴᱨᱮᱥ ᱞᱮᱠᱟᱛᱮ ᱢᱮᱱᱟᱜ ᱟᱠᱟᱫᱮᱭᱟ ᱩᱨᱢᱤᱞᱟ ᱢᱟᱨᱟᱱᱰᱤ, ᱟᱨ ᱱᱚᱣᱟ ᱨᱮ ᱰᱟᱭᱨᱮᱠᱴᱚᱨ ᱫᱚ ᱢᱮᱱᱟᱭᱟ ᱠᱟᱱᱦᱟᱭᱭᱟ ᱦᱟᱸᱥᱫᱟ᱾ ᱛᱚ ᱢᱟ ᱮᱱᱠᱷᱟᱱ ᱱᱚᱣᱟ ᱢᱤᱭᱩᱡᱤᱠ ᱵᱷᱤᱰᱤᱭᱳ ᱧᱮᱞ ᱞᱟᱹᱜᱤᱫ ᱛᱮ ᱵᱤᱥᱮᱥᱣᱚᱨ ᱢᱩᱨᱢᱩ ᱠᱨᱤᱭᱮᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱟᱹᱰᱤ ᱩᱥᱟᱹᱨᱟ ᱱᱚᱣᱟ ᱢᱤᱭᱩᱡᱤᱠ ᱵᱷᱤᱰᱤᱭᱳ ᱤᱭᱩᱴᱩᱵᱽ ᱪᱮᱱᱮᱞ ᱨᱮ ᱦᱤᱡᱩᱜᱼᱟ᱾ ᱱᱚᱣᱟ ᱨᱮ ᱢᱤᱭᱩᱡᱤᱠ ᱮ ᱮᱢ ᱟᱠᱟᱫᱼᱟ ᱛᱷᱚᱢᱟᱥ ᱵᱟᱥᱠᱮ, ᱥᱤᱝᱜᱟᱨ ᱫᱚ ᱠᱟᱱᱟᱭ ᱜᱤᱛᱟ ᱥᱤᱝ ᱵᱟᱥᱠᱮ, ᱟᱨ ᱚᱱᱟ ᱥᱟᱶᱛᱮ ᱵᱤᱥᱩ ᱵᱟᱹᱵᱩ ᱵᱤᱥᱮᱥᱣᱚᱨ ᱢᱩᱨᱢᱩ᱾ ᱢᱟ ᱮᱱᱠᱷᱟᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱱᱚᱣᱟ ᱢᱤᱭᱩᱡᱤᱠ ᱵᱷᱤᱰᱤᱭᱳ, ᱡᱟᱦᱟᱸ ᱨᱮᱭᱟᱜ ᱧᱩᱛᱩᱢ ᱠᱟᱱᱟ ᱟᱢᱤᱧ ᱩᱭᱦᱟᱹᱨ ᱢᱮᱭᱟ᱾ ᱥᱟᱱᱟᱢ ᱠᱚᱜᱮ ᱱᱚᱣᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱢᱤᱧ ᱩᱭᱦᱟᱹᱨ ᱢᱮᱭᱟ᱾